ᱱᱟᱡᱤᱨ ᱦᱮᱢᱵᱨᱚᱢᱮ ᱧᱟᱢ ᱠᱮᱜᱼᱟ ᱠᱮᱱᱫᱨᱚ ᱥᱟᱦᱤᱛᱛᱚ ᱮᱠᱟᱰᱮᱢᱤ ᱯᱟᱥᱴᱟ ᱠᱷᱚᱱ 2024 ᱥᱟᱞ ᱞᱟᱹᱜᱤᱫ ᱴᱨᱟᱱᱥᱞᱮᱥᱚᱱ ᱥᱤᱨᱯᱷᱟᱹ᱾ ᱡᱷᱟᱲᱠᱷᱚᱸᱰ ᱨᱤᱱᱤᱡ ᱱᱟᱡᱤᱨ ᱦᱮᱢᱵᱨᱚᱢᱮ ᱧᱟᱢ ᱠᱮᱜᱼᱟ 2024 ᱞᱟᱹᱜᱤᱫ ᱠᱮᱱᱫᱨᱚ ᱥᱟᱦᱤᱛᱛᱚ ᱮᱠᱟᱰᱮᱢᱤ ᱟᱣᱟᱨᱰ ᱯᱟᱥᱴᱟ ᱠᱷᱚᱱ ᱛᱚᱨᱡᱚᱢᱟ ᱵᱟᱝᱢᱟ ᱴᱨᱟᱱᱥᱞᱮᱥᱚᱱ ᱥᱤᱨᱯᱷᱟᱹ᱾ ᱟᱡᱟᱜ ᱛᱚᱨᱡᱚᱢᱟ ᱵᱟᱝᱢᱟ ᱴᱨᱟᱱᱥᱞᱮᱥᱚᱱ ᱯᱚᱛᱚᱵ ᱦᱩᱭᱩᱜ ᱠᱟᱱᱟ ᱦᱮᱸᱫᱮ ᱥᱟᱫᱚᱢ, ᱡᱟᱦᱟᱸ ᱫᱚ ᱦᱤᱱᱫᱤ ᱯᱚᱛᱚᱵ ᱰᱟᱨᱠ ᱦᱚᱨᱥ ᱠᱷᱚᱱᱮ ᱛᱚᱨᱡᱚᱢᱟ ᱟᱠᱟᱫᱼᱟ ᱵᱟᱝᱢᱟ ᱴᱨᱟᱱᱥᱞᱮᱥᱚᱱ ᱟᱠᱟᱫᱼᱟ᱾ ᱱᱚᱣᱟ ᱰᱟᱨᱠ ᱦᱚᱨᱥ ᱱᱤᱞᱳᱛᱯᱚᱞ ᱢᱨᱤᱱᱟᱞ ᱛᱤᱠᱤᱱᱟᱜ ᱚᱱᱚᱞ, ᱡᱟᱦᱟᱸ ᱫᱚ ᱱᱟᱡᱤᱨ ᱦᱮᱢᱵᱨᱚᱢᱮ ᱴᱨᱟᱱᱥᱞᱮᱥᱚᱱ ᱞᱮᱫᱼᱟ ᱪᱮ ᱛᱚᱨᱡᱚᱢᱟ ᱞᱮᱫᱼᱟ, ᱟᱨ ᱚᱱᱟ ᱦᱮᱸᱫᱮ ᱥᱟᱫᱚᱢ ᱠᱷᱟᱹᱛᱤᱨ 2024 ᱥᱟᱞ ᱞᱟᱹᱜᱤᱫ ᱴᱨᱟᱱᱥᱞᱮᱥᱚᱱ ᱟᱣᱟᱨᱰ ᱮ ᱧᱟᱢ ᱟᱠᱟᱫᱼᱟ ᱱᱟᱡᱤᱨ ᱦᱮᱢᱵᱨᱚᱢ᱾ ᱦᱚᱞᱟᱱᱚᱜ ᱵᱟᱝᱢᱟ 7 ᱢᱟᱨᱪ ᱦᱤᱞᱳᱜ ᱠᱮᱱᱫᱨᱚ ᱥᱟᱦᱤᱛᱛᱚ ᱮᱠᱟᱰᱮᱢᱤ ᱯᱟᱥᱴᱟ ᱠᱷᱚᱱ 2024 ᱥᱟᱞ ᱞᱟᱹᱜᱤᱫ ᱛᱚᱨᱡᱚᱢᱟ ᱵᱟᱝᱢᱟ ᱴᱨᱟᱱᱥᱞᱮᱥᱚᱱ ᱥᱤᱨᱯᱷᱟᱹ ᱟᱣᱟᱨᱰ ᱜᱷᱳᱥᱱᱟ ᱦᱩᱭ ᱞᱮᱱᱟ, ᱡᱟᱦᱟᱸ ᱨᱮ ᱥᱟᱱᱛᱟᱲᱤ ᱵᱤᱵᱷᱟᱜᱽ ᱞᱟᱹᱜᱤᱫ ᱱᱟᱡᱤᱨ ᱦᱮᱢᱵᱨᱚᱢᱟᱜ ᱧᱩᱛᱩᱢ ᱧᱩᱢ ᱦᱟᱞᱟᱝ ᱞᱮᱱᱟ ᱟᱨ ᱟᱡᱟᱜ ᱯᱚᱛᱚᱵ ᱦᱮᱸᱫᱮ ᱥᱟᱫᱚᱢ ᱠᱷᱟᱹᱛᱤᱨ ᱛᱮ 2024 ᱴᱨᱟᱱᱥᱞᱮᱥᱚᱱ ᱟᱣᱟᱨᱰ ᱱᱟᱡᱤᱨ ᱦᱮᱢᱵᱨᱚᱢᱟᱜ ᱧᱩᱛᱩᱢ ᱠᱚ ᱧᱩᱢ ᱦᱟᱞᱟᱝ ᱟᱠᱟᱫᱼᱟ, ᱡᱟᱦᱟᱸ ᱫᱚ ᱦᱤᱱᱫᱤ ᱯᱚᱛᱚᱵ ᱰᱟᱨᱠ ᱦᱚᱨᱥ ᱛᱚᱨᱡᱚᱢᱟ ᱠᱷᱟᱹᱛᱤᱨ ᱛᱮᱦᱮᱧ ᱠᱮᱱᱫᱨᱚ ᱥᱟᱦᱤᱛᱛᱚ ᱮᱠᱟᱰᱮᱢᱤ ᱯᱟᱥᱴᱟ ᱠᱷᱚᱱ ᱴᱨᱟᱱᱥᱞᱮᱥᱚᱱ ᱟᱣᱟᱨᱰ ᱮ ᱧᱟᱢ ᱟᱠᱟᱫᱼᱟ ᱱᱟᱡᱤᱨ ᱦᱮᱢᱵᱨᱚᱢ᱾ ᱱᱟᱡᱤᱨ ᱦᱮᱢᱵᱨᱚᱢ ᱫᱚ ᱡᱷᱟᱲᱠᱷᱚᱸᱰ ᱨᱮᱱᱟᱜ ᱯᱟᱹᱠᱩᱲ ᱰᱤᱥᱴᱨᱤᱠᱴ ᱪᱟᱱᱰᱟᱞᱢᱟᱨᱟ ᱟᱹᱛᱩ ᱨᱤᱱᱤᱡ ᱯᱟᱜᱚᱱ ᱦᱮᱢᱵᱨᱚᱢ ᱟᱨ ᱯᱟᱱᱢᱩᱱᱤ ᱦᱮᱢᱵᱨᱚᱢᱤᱡ ᱦᱚᱯᱚᱱ, ᱡᱟᱦᱟᱸᱭ ᱫᱚ ᱱᱟᱡᱤᱨ ᱦᱮᱢᱵᱨᱚᱢ᱾ ᱱᱟᱡᱤᱨ ᱦᱮᱢᱵᱨᱚᱢ ᱜᱮ 2024 ᱞᱟᱹᱜᱤᱫ ᱛᱚᱨᱡᱚᱢᱟ ᱥᱤᱨᱯᱷᱟᱹ, ᱥᱟᱱᱛᱟᱲᱤ ᱵᱤᱵᱷᱟᱜᱽ ᱨᱮ ᱛᱚᱨᱡᱚᱢᱟ ᱥᱤᱨᱯᱷᱟᱹ ᱵᱟᱝᱢᱟ ᱴᱨᱟᱱᱥᱞᱮᱥᱚᱱ ᱟᱣᱟᱨᱰ ᱮ ᱧᱟᱢᱟ ᱢᱮᱱᱛᱮ ᱠᱮᱱᱫᱨᱚ ᱥᱟᱦᱤᱛᱛᱚ ᱮᱠᱟᱰᱮᱢᱤ ᱯᱟᱥᱴᱟ ᱠᱷᱚᱱ ᱟᱡᱟᱜ ᱧᱩᱛᱩᱢ ᱠᱚ ᱧᱩᱢ ᱦᱟᱞᱟᱝ ᱟᱠᱟᱫᱼᱟ, ᱡᱟᱦᱟᱸ ᱫᱚ ᱟᱡᱟᱜ ᱛᱚᱨᱡᱚᱢᱟ ᱯᱚᱛᱚᱵ ᱦᱮᱸᱫᱮ ᱥᱟᱫᱚᱢ ᱢᱮᱱᱛᱮ ᱵᱟᱲᱟᱭ ᱟᱠᱟᱱᱟ᱾